ᱯᱟᱧᱪᱮᱛ ᱵᱩᱨᱩ ᱪᱚᱴ ᱨᱮ ᱦᱟᱹᱲᱩᱭ ᱨᱟᱨᱟᱜ ᱠᱟᱱᱟ ᱟᱠᱟᱞ ᱥᱟᱠᱟᱞ᱾ ᱱᱚᱣᱟ ᱫᱚᱵᱚ ᱟᱸᱡᱚᱢ ᱠᱟᱜ ᱜᱮᱭᱟ ᱡᱚᱛᱚ ᱦᱚᱲ ᱜᱮ᱾ ᱟᱨ ᱟᱵᱚ ᱱᱚᱨᱛᱷ ᱵᱮᱝᱜᱚᱞ ᱨᱮᱱ ᱦᱚᱲᱟᱜ ᱫᱚ ᱢᱤᱫᱴᱮᱱ ᱠᱩᱠᱢᱩ ᱢᱮᱱᱟᱜ ᱛᱟᱵᱚᱱᱟ, ᱡᱟᱦᱟᱸ ᱫᱚ ᱯᱩᱨᱩᱞᱤᱭᱟ ᱨᱮᱭᱟᱜ ᱚᱭᱳᱫᱷᱭᱟ ᱵᱚ ᱫᱟᱬᱟ ᱟᱹᱜᱩᱭᱟ, ᱥᱟᱶᱛᱮ ᱵᱚ ᱫᱟᱬᱟ ᱟᱹᱜᱩᱭᱟ ᱯᱟᱧᱪᱮᱛ ᱵᱩᱨᱩ, ᱟᱨ ᱵᱚᱱ ᱧᱮᱞ ᱟᱹᱜᱩᱭᱟ ᱡᱟᱦᱟᱸᱭ ᱟᱵᱚ ᱠᱚᱨᱮᱱ ᱠᱚ ᱵᱚᱸᱜᱟ ᱛᱟᱞᱟᱜ ᱠᱟᱱ ᱛᱟᱵᱚᱱᱟ, ᱩᱱᱠᱩᱣᱟᱜ ᱡᱟᱝ ᱵᱟᱦᱟ ᱵᱚᱦᱮᱞ ᱞᱟᱹᱜᱤᱫ ᱡᱟᱦᱟᱸ ᱜᱷᱟᱴ ᱵᱮᱱᱟᱣ ᱟᱠᱟᱱᱟ, ᱛᱮᱞᱠᱩᱯᱤ ᱵᱟᱹᱨᱱᱤ ᱜᱷᱟᱴ᱾ ᱛᱚ ᱚᱱᱟ ᱵᱟᱹᱨᱱᱤ ᱜᱷᱟᱴ ᱦᱚᱸ ᱧᱮᱧᱮᱞ ᱨᱮᱱᱟᱜ ᱟᱹᱰᱤ ᱜᱮ ᱠᱩᱠᱢᱩ ᱢᱮᱱᱟᱜ ᱟᱠᱟᱫ ᱛᱟᱵᱚᱱᱟ᱾ ᱛᱚᱵᱮ ᱤᱧ ᱫᱚ ᱨᱤᱥᱮᱱᱴᱞᱤ ᱜᱤᱧ ᱪᱟᱞᱟᱣ ᱦᱮᱡ ᱟᱠᱟᱱᱟ ᱟᱨ ᱟᱹᱰᱤ ᱵᱮᱥ ᱤᱧ ᱵᱩᱡᱷᱟᱹᱣ ᱠᱮᱫᱟ᱾ ᱟᱨ ᱚᱸᱰᱮᱱ ᱠᱚ ᱦᱚᱲᱟᱜ ᱡᱟᱦᱟᱸ ᱠᱟᱞᱪᱟᱨᱮᱴ ᱦᱚᱲ ᱠᱟᱱᱟ ᱠᱚ, ᱟᱹᱰᱤ ᱜᱮ ᱫᱮᱵᱟ ᱥᱮᱵᱟ ᱢᱟᱱ ᱥᱚᱱᱢᱟᱱ ᱮᱢᱚᱜ ᱟᱠᱚ᱾ ᱱᱚᱣᱟᱴᱟᱜ ᱵᱷᱤᱭᱩ ᱫᱚ ᱟᱵᱚ ᱵᱚᱱ ᱧᱟᱢᱟ ᱡᱚᱠᱷᱚᱱ ᱟᱵᱚ ᱟᱥᱟᱱᱥᱳᱞ ᱴᱩ ᱢᱚᱫᱷᱩᱠᱩᱱᱰᱟ ᱴᱨᱮᱱ ᱵᱚ ᱡᱟᱨᱱᱤᱭᱟ᱾ ᱛᱚ ᱱᱚᱣᱟ ᱜᱟᱰᱟ ᱡᱟᱦᱟᱸ ᱵᱚ ᱧᱮᱞᱮᱫ ᱠᱟᱱ, ᱱᱚᱣᱟ ᱨᱮᱱᱟᱜ ᱧᱩᱛᱩᱢ ᱫᱚ ᱫᱟᱢᱳᱫᱚᱨ, ᱟᱨ ᱫᱟᱢᱳᱫᱚᱨ ᱦᱟᱱᱟ ᱫᱷᱟᱨᱮ ᱨᱮᱵᱚ ᱧᱮᱞᱮᱫ ᱠᱟᱱ, ᱚᱱᱟ ᱫᱚ ᱯᱟᱧᱪᱮᱛ ᱵᱩᱨᱩ᱾ ᱛᱚ ᱡᱩᱫᱤ ᱟᱵᱚ ᱴᱨᱮᱱ ᱛᱮᱵᱚ ᱡᱟᱨᱱᱤᱭᱟ, ᱛᱟᱦᱚᱞᱮ ᱠᱷᱟᱱ ᱜᱮ ᱟᱵᱚ ᱱᱚᱣᱟᱴᱟᱜ ᱵᱷᱤᱭᱩ ᱫᱚᱵᱚ ᱧᱟᱢᱟ᱾ ᱟᱨ ᱯᱩᱨᱩᱞᱤᱭᱟ ᱥᱮᱱ ᱫᱚ ᱟᱵᱚ ᱞᱮᱠᱟ ᱫᱚ ᱥᱚᱢᱟᱱ ᱚᱛ ᱫᱚ ᱵᱟᱵᱚ ᱧᱟᱢᱟ, ᱚᱸᱰᱮ ᱫᱚ ᱩᱪᱩ ᱱᱤᱪᱩ ᱚᱛ ᱵᱚ ᱧᱟᱢᱟ᱾ ᱟᱨ ᱟᱹᱰᱤ ᱜᱟᱱ ᱜᱮ ᱜᱟᱡᱟᱲ ᱱᱟᱦᱟᱜ ᱵᱮᱱᱟᱣ ᱟᱠᱟᱱᱟ ᱟᱡ ᱟᱡ ᱛᱮᱜᱮ᱾ ᱟᱵᱚ ᱥᱮᱱ ᱫᱚ ᱟᱵᱚ ᱫᱟᱨᱮ ᱱᱟᱹᱲᱤ ᱠᱚᱵᱚ ᱨᱚᱦᱚᱭ ᱜᱮᱭᱟ, ᱚᱱᱛᱮ ᱫᱚ ᱵᱮᱜᱚᱨ ᱨᱚᱦᱚᱭ ᱛᱮᱦᱚᱸ ᱚᱱᱠᱟ ᱜᱟᱡᱟᱲ ᱠᱚᱜᱼᱟ, ᱚᱴᱳᱢᱮᱴᱤᱠᱞᱤ ᱜᱮ ᱜᱟᱡᱟᱲᱚᱜᱼᱟ ᱚᱱᱛᱮ ᱫᱚ᱾ ᱯᱟᱧᱪᱮᱛ ᱵᱩᱨᱩ ᱧᱮᱧᱮᱞ ᱪᱟᱞᱟᱣ ᱞᱟᱦᱟᱨᱮ ᱟᱞᱮ ᱫᱚᱞᱮ ᱵᱷᱟᱹᱵᱤᱭᱮᱱᱟ ᱡᱮ ᱟᱵᱚ ᱫᱚ ᱢᱚᱫᱷᱩᱠᱚᱱᱰᱟ ᱨᱮᱵᱚ ᱯᱷᱮᱰᱚᱜᱼᱟ, ᱟᱨ ᱡᱟᱦᱟᱸ ᱟᱵᱚ ᱛᱮᱞᱠᱩᱯᱤ ᱵᱟᱹᱨᱱᱤ ᱜᱷᱟᱴ, ᱚᱱᱟ ᱵᱟᱹᱨᱱᱤ ᱜᱷᱟᱴ ᱞᱟᱦᱟ ᱨᱮᱵᱚ ᱧᱮᱞ ᱟᱵᱚ᱾ ᱛᱚ ᱟᱞᱮ ᱚᱱᱠᱟ ᱜᱮ ᱢᱚᱫᱷᱩᱠᱚᱱᱰᱟ ᱨᱮᱜᱮ ᱞᱮ ᱯᱷᱮᱰ ᱮᱱᱟ᱾ ᱟᱵᱚ ᱥᱮᱱ ᱦᱚᱲ ᱫᱚ ᱵᱟᱹᱭᱦᱟᱹᱲ ᱨᱮ ᱵᱮᱥᱤᱨ ᱵᱷᱟᱜᱽ ᱵᱚ ᱠᱟᱹᱢᱤᱭᱟ, ᱪᱟᱥᱵᱟᱥ ᱠᱚᱨᱮᱱᱟᱜ ᱵᱚ ᱠᱟᱹᱢᱤᱭᱟ᱾ ᱛᱚᱵᱮ ᱱᱚᱛᱮ ᱫᱚ ᱪᱟᱥᱵᱟᱥ ᱵᱟᱝ ᱦᱩᱭᱩᱜ ᱠᱟᱨᱚᱱ ᱛᱮ ᱱᱚᱛᱮᱱ ᱠᱚ ᱦᱚᱲ ᱫᱚ ᱵᱮᱥᱤᱨ ᱵᱷᱟᱜᱽᱴᱟ ᱜᱮ ᱠᱳᱢᱯᱟᱱᱤ ᱠᱚᱨᱮ, ᱞᱟᱹᱴᱩ ᱞᱟᱹᱴᱩ ᱥᱮ ᱢᱟᱨᱟᱝ ᱢᱟᱨᱟᱝ ᱯᱷᱮᱠᱴᱨᱤ ᱠᱚᱨᱮ ᱠᱚ ᱠᱟᱹᱢᱤ ᱜᱮᱭᱟ᱾ ᱟᱨ ᱦᱚᱸ ᱚᱱᱠᱟ ᱠᱟᱛᱮ ᱠᱚ ᱡᱟᱨᱱᱤᱭᱟ᱾ ᱟᱨ ᱱᱚᱛᱮ ᱫᱚ ᱵᱮᱥᱤᱨ ᱵᱷᱟᱜᱽᱴᱟᱭ ᱜᱮ ᱴᱨᱮᱱ ᱨᱮᱱᱟᱜ ᱡᱟᱨᱱᱤ ᱢᱮᱱᱟᱜ ᱟᱠᱟᱫᱼᱟ, ᱟᱨ ᱱᱚᱝᱠᱟ ᱜᱟᱹᱰᱤ ᱠᱚᱛᱮ ᱫᱚ ᱡᱟᱨᱱᱤ ᱱᱟᱦᱟᱜ ᱵᱟᱹᱱᱩᱜ ᱟᱠᱟᱫᱼᱟ᱾ ᱛᱚ ᱡᱟᱨ ᱡᱚᱱᱱᱚ ᱜᱟᱹᱰᱤ ᱠᱚᱢᱟᱣ ᱜᱮ ᱠᱷᱟᱹᱛᱤᱨ ᱛᱮ ᱱᱚᱰᱮᱱ ᱠᱚ ᱜᱚᱜᱚ ᱠᱚ ᱵᱟᱵᱟ ᱠᱚᱫᱚ ᱦᱚᱸ ᱚᱱᱠᱟ ᱱᱟᱦᱟᱜ ᱰᱷᱤᱞᱣᱟᱹᱝ ᱰᱷᱤᱞᱣᱟᱹᱝ ᱛᱮᱠᱚ ᱡᱟᱨᱱᱤ ᱜᱮᱭᱟ ᱠᱚ᱾ ᱢᱚᱫᱷᱩᱠᱚᱱᱰᱟ ᱠᱷᱚᱱ ᱫᱚ 15 ᱢᱤᱱᱤᱴ ᱨᱮᱱᱟᱜ ᱡᱟᱨᱱᱤ, ᱡᱟᱦᱟᱸ ᱫᱚ ᱛᱮᱞᱠᱩᱯᱤ ᱵᱟᱨᱱᱤ ᱜᱷᱟᱴ᱾ ᱛᱚ ᱦᱚᱸᱜᱼᱚᱭ ᱱᱤᱛ ᱵᱷᱤᱭᱩ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱛᱮᱞᱠᱩᱯᱤ ᱵᱟᱨᱱᱤ ᱜᱷᱟᱴ ᱨᱮᱭᱟᱜ ᱡᱟᱦᱟᱸ ᱯᱟᱹᱪᱤᱨ ᱢᱮᱱᱟᱜ ᱟᱠᱟᱫᱼᱟ᱾ ᱛᱚ ᱪᱟᱨᱮ ᱯᱟᱥᱮ ᱡᱟᱦᱟᱸ ᱫᱚ 14 ᱮᱠᱚᱨ ᱡᱩᱢᱤ ᱢᱚᱫᱽᱫᱷᱮ ᱨᱮ ᱛᱮᱞᱠᱩᱯᱤ ᱵᱟᱨᱱᱤ ᱜᱷᱟᱴ ᱢᱮᱱᱟᱜ ᱟᱠᱟᱫᱼᱟ᱾ ᱛᱚ ᱴᱳᱴᱟᱞ ᱯᱟᱹᱪᱤᱨ ᱨᱮᱜᱮ ᱱᱤᱝᱠᱟ ᱟᱨᱴᱤᱥᱴ ᱠᱚᱠᱚ ᱟᱨᱴ ᱠᱟᱫᱟ, ᱟᱹᱰᱤ ᱱᱟᱯᱟᱭ, ᱟᱹᱰᱤ ᱵᱮᱥ ᱧᱮᱞᱚᱜ ᱠᱟᱱᱟ᱾ ᱱᱚᱰᱮ ᱫᱚ ᱡᱟᱦᱟᱸ ᱟᱨᱴᱤᱥᱴ ᱠᱚᱠᱚ ᱟᱨᱴ ᱠᱟᱫᱟ, ᱱᱚᱣᱟ ᱫᱚ ᱟᱵᱚ ᱥᱟᱱᱛᱟᱲ ᱡᱟᱹᱛᱤᱭᱟᱜ ᱜᱮ ᱡᱟᱦᱟᱸ ᱛᱤᱱᱟᱹᱜ ᱟᱵᱚ ᱫᱷᱚᱨᱚᱢ ᱤᱫᱤ ᱠᱟᱛᱮᱫ ᱠᱟᱛᱷᱟ, ᱛᱟᱨᱯᱚᱨᱮ ᱟᱵᱚᱣᱟᱜ ᱟᱹᱨᱤᱪᱟᱹᱞᱤ, ᱟᱵᱚᱣᱟᱜ ᱫᱮᱣᱟ ᱥᱮᱵᱟ, ᱟᱵᱚᱣᱟᱜ ᱜᱮᱭᱟᱱ ᱵᱤᱪᱟᱹᱨ ᱤᱫᱤ ᱠᱟᱛᱮᱫ ᱜᱮ ᱱᱚᱰᱮ ᱫᱚ ᱱᱟᱦᱟᱜ ᱠᱚ ᱟᱨᱴ ᱠᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱝᱠᱟ ᱟᱹᱰᱤ ᱱᱟᱯᱟᱭ ᱛᱮ ᱫᱟᱹᱢᱤ ᱫᱟᱹᱢᱤ ᱫᱟᱨᱮ ᱠᱚᱠᱚ ᱨᱚᱦᱚᱭ ᱟᱠᱟᱜᱼᱟ ᱟᱹᱰᱤ ᱫᱤᱱ ᱞᱟᱦᱟ ᱨᱮᱜᱮ᱾ ᱟᱫᱚ ᱱᱤᱛ ᱫᱚ ᱦᱟᱨᱟ ᱵᱩᱨᱩ ᱟᱠᱟᱱᱟ᱾ ᱟᱨ ᱱᱤᱝᱠᱟ ᱱᱚᱰᱮ ᱱᱟᱦᱟᱜ ᱜᱟᱹᱭ ᱠᱚ ᱰᱟᱝᱨᱟ ᱠᱚᱦᱚᱸ ᱠᱚ ᱟᱹᱥᱩᱞ ᱟᱠᱟᱫ ᱠᱚᱣᱟ ᱠᱚ᱾ ᱟᱨ ᱦᱟᱱᱟ ᱫᱷᱟᱨᱮ ᱯᱮ ᱧᱮᱞ ᱫᱟᱲᱮᱭᱟᱜ ᱠᱟᱱᱟ, ᱚᱱᱟᱜᱮ ᱫᱟᱢᱳᱫᱚᱨ ᱜᱟᱰᱟ ᱫᱚ ᱠᱟᱱᱟ᱾ ᱱᱚᱣᱟ ᱫᱚ ᱵᱟᱰᱟᱭ ᱠᱟᱛᱷᱟ ᱡᱮ ᱛᱮᱞᱠᱩᱯᱤ ᱵᱟᱨᱱᱤ ᱜᱷᱟᱴ ᱫᱚ ᱱᱚᱰᱮ ᱫᱚ ᱱᱟᱦᱟᱜ ᱞᱟᱦᱟ ᱛᱮᱫᱚ ᱵᱟᱝ ᱛᱟᱦᱮᱸ ᱠᱟᱱᱟ᱾ ᱱᱚᱣᱟ ᱯᱤᱪᱷᱟᱹ ᱨᱮ ᱟᱹᱰᱤ ᱢᱟᱨᱟᱝ ᱠᱟᱹᱦᱱᱤ ᱦᱚᱸ ᱢᱮᱱᱟᱜᱼᱟ, ᱡᱟᱦᱟᱸ ᱫᱚ ᱤᱱᱟᱹ ᱞᱟᱦᱟᱨᱮ ᱟᱵᱚ ᱵᱚᱱ ᱧᱮᱞ ᱟᱠᱟᱫᱟ ᱯᱟᱧᱪᱮᱛ ᱵᱩᱨᱩ᱾ ᱛᱚ ᱯᱟᱧᱪᱮᱛ ᱵᱩᱨᱩ ᱫᱷᱟᱨᱮ ᱨᱮᱜᱮ ᱱᱟᱦᱟᱜ ᱛᱮᱞᱠᱩᱯᱤ ᱵᱟᱨᱱᱤ ᱜᱷᱟᱴ ᱫᱚ ᱛᱟᱦᱮᱸ ᱠᱟᱱᱟ᱾ ᱟᱨ ᱟᱞᱮᱨᱮᱱ ᱜᱚᱢᱠᱮ ᱱᱩᱭ ᱠᱟᱱ ᱜᱮᱭᱟᱭ ᱵᱮᱞ ᱴᱩᱰᱩ ᱜᱚᱢᱠᱮ ᱫᱚ ᱱᱚᱰᱮᱱᱤᱡ ᱥᱮᱠᱨᱮᱴᱟᱨᱤ, ᱟᱨ ᱟᱞᱮ ᱱᱚᱣᱟ ᱠᱚᱨᱮ ᱜᱚᱴᱟᱭ ᱟᱹᱪᱩᱨᱮᱫ ᱞᱮᱭᱟ, ᱧᱮᱞ ᱦᱚᱪᱚᱭᱮᱫ ᱞᱮᱭᱟᱭ, ᱱᱚᱰᱮᱱᱟᱜ ᱵᱷᱤᱭᱩ ᱩᱫᱩᱜ ᱟᱞᱮ ᱠᱟᱱᱟ᱾ 14 ᱮᱠᱚᱨ ᱴᱳᱴᱟᱞ ᱡᱩᱢᱤ ᱛᱮ ᱱᱚᱣᱟ ᱵᱮᱱᱟᱣ ᱟᱠᱟᱱᱟ᱾ ᱛᱚ ᱟᱹᱰᱤ ᱵᱮᱥ, ᱟᱹᱰᱤ ᱥᱚᱸᱫᱷᱟᱲ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱛᱮᱞᱠᱩᱯᱤ ᱵᱟᱹᱨᱱᱤ ᱜᱷᱟᱴ ᱨᱮ ᱚᱯᱷᱤᱥ ᱚᱲᱟᱜ ᱠᱟᱱᱟ᱾ ᱟᱹᱰᱤ ᱱᱟᱯᱟᱭ ᱱᱚᱰᱮ welcome ᱪᱤᱛᱟᱹᱨ ᱵᱮᱱᱟᱣ ᱠᱟᱱᱟ ᱱᱟᱦᱟᱜ᱾ ᱟᱨ ᱢᱤᱫ ᱜᱷᱟᱹᱲᱤᱡ ᱟᱞᱮ ᱡᱤᱨᱟᱹᱣ ᱵᱟᱲᱟ ᱠᱟᱛᱮᱫ ᱜᱮ, ᱯᱷᱨᱮᱥ ᱵᱟᱲᱟ ᱠᱟᱛᱮᱫ ᱜᱮ ᱜᱟᱹᱰᱤ ᱦᱮᱡ ᱮᱱᱟ᱾ ᱟᱨ ᱟᱞᱮ ᱱᱤᱛᱚᱜ ᱞᱮ ᱪᱟᱞᱟᱜ ᱞᱟᱹᱜᱤᱫ, ᱡᱟᱦᱟᱸ ᱫᱚ ᱯᱟᱧᱪᱮᱛ ᱵᱩᱨᱩ ᱧᱮᱧᱮᱞ ᱟᱨ ᱥᱟᱶᱛᱮ ᱡᱟᱦᱟᱸ DVC dam ᱢᱮᱱᱟᱜ ᱟᱠᱟᱫ, ᱚᱱᱟ ᱰᱮᱢ ᱧᱮᱧᱮᱞ ᱦᱚᱸ ᱪᱟᱞᱟᱜ ᱞᱟᱹᱜᱤᱫ ᱟᱞᱮ ᱞᱮ ᱢᱚᱰᱷᱟᱭᱮᱱᱟᱞᱮ᱾ ᱦᱮᱞᱳ, ᱥᱟᱱᱟᱢ ᱠᱚᱜᱮ ᱡᱚᱦᱟᱨ᱾ ᱟᱨ ᱤᱧ ᱱᱤᱛᱚᱜ ᱢᱤᱱᱟᱹᱧᱟ ᱯᱟᱧᱪᱮᱛ ᱵᱩᱨᱩ ᱡᱟᱦᱟᱸ ᱰᱮᱢ, ᱚᱱᱟ ᱰᱮᱢ ᱨᱮ ᱢᱤᱱᱟᱹᱧᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱚᱱᱛᱮ ᱨᱮ ᱢᱮᱱᱟᱜᱼᱟ ᱰᱮᱢ, ᱡᱟᱦᱟᱸ ᱫᱚ ᱱᱚᱰᱮ ᱠᱷᱚᱱᱟᱜ ᱫᱟᱜ ᱠᱚ ᱟᱲᱟᱜ ᱠᱟᱣᱫᱟ, ᱫᱟᱜ ᱪᱟᱞᱟᱜ ᱠᱟᱱᱟ᱾ ᱟᱨ ᱦᱟᱱᱛᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱵᱩᱨᱩ ᱢᱮᱱᱟᱜᱼᱟ᱾ ᱦᱳᱭ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱱᱚᱣᱟ ᱫᱚ ᱵᱟᱲᱟᱭᱟ, ᱡᱚᱛᱚ ᱦᱚᱲᱟᱜ ᱜᱮ ᱦᱤᱡᱩᱜ ᱜᱮᱭᱟ ᱚᱱᱠᱟ᱾ ᱛᱮᱞᱠᱩᱯᱤ ᱵᱟᱹᱨᱱᱤ ᱜᱷᱟᱴ ᱨᱮᱱ ᱡᱟᱦᱟᱸᱭ ᱥᱮᱠᱨᱮᱴᱟᱨᱤ ᱜᱚᱢᱠᱮ ᱢᱮᱱᱟᱭ ᱠᱟᱫᱮᱭᱟ, ᱵᱮᱞ ᱴᱩᱰᱩ ᱜᱚᱢᱠᱮ, ᱛᱚ ᱩᱱᱤᱜᱮ ᱟᱞᱮ ᱜᱚᱴᱟᱭ ᱟᱥᱮᱱ ᱠᱮᱫ ᱞᱮᱭᱟᱭ, ᱧᱮᱞ ᱦᱚᱪᱚ ᱠᱮᱫ ᱞᱮᱭᱟᱭ᱾ ᱛᱚ ᱡᱟᱦᱟᱸ ᱫᱚ ᱵᱟᱹᱨᱱᱤ ᱜᱷᱟᱴ ᱨᱮᱱᱟᱜ ᱰᱤᱴᱮᱞᱥ ᱡᱟᱦᱟᱸᱭ ᱮᱠᱥᱯᱞᱮᱱ ᱟᱫ ᱞᱮᱭᱟ, ᱥᱟᱶᱛᱮ ᱯᱟᱧᱪᱮᱛ ᱵᱩᱨᱩ, ᱟᱨ ᱥᱟᱶᱛᱮ DVC ᱡᱟᱦᱟᱸ ᱰᱮᱢ ᱢᱮᱱᱟᱜ ᱟᱠᱟᱫ, ᱚᱱᱟ ᱦᱚᱸ ᱯᱩᱨᱟᱹ ᱰᱤᱴᱮᱞᱥ ᱛᱮ ᱵᱟᱰᱟᱭ ᱦᱚᱪᱚ ᱠᱮᱫ ᱞᱮᱭᱟᱭ᱾ ᱛᱚᱵᱮ ᱪᱚᱞᱚ, ᱦᱩᱰᱤᱧ ᱢᱟᱪᱷᱟ ᱛᱮ ᱩᱱᱤ ᱴᱷᱮᱱ ᱠᱷᱚᱱ ᱱᱟᱥᱮᱱᱟᱜ ᱵᱚ ᱵᱟᱰᱟᱭᱟ ᱛᱮᱞᱠᱩᱯᱤ ᱵᱟᱹᱨᱱᱤ ᱜᱷᱟᱴ ᱟᱨ ᱯᱚᱧᱪᱮᱛ ᱵᱩᱨᱩ ᱤᱫᱤ ᱠᱟᱛᱮ ᱡᱟᱦᱟᱸ ᱰᱤᱴᱮᱞᱥ ᱟᱵᱚᱭ ᱮᱠᱥᱯᱞᱮᱱ ᱵᱚᱱᱟ᱾ ᱡᱚᱦᱟᱨ᱾ ᱱᱚᱣᱟ ᱱᱤᱛ ᱫᱚ ᱯᱚᱧᱪᱮᱛ ᱰᱮᱢ ᱟᱹᱰᱤ ᱪᱮᱛᱟᱱ ᱨᱮᱵᱚᱱ ᱞᱮ ᱛᱤᱸᱜᱩ ᱟᱠᱟᱱᱟ᱾ ᱟᱹᱰᱤ ᱨᱟᱹᱥᱠᱟᱹ ᱥᱟᱞᱟᱜ ᱠᱟᱹᱴᱤᱡ ᱵᱟᱲᱟᱭ ᱦᱚᱪᱚᱭᱮᱫ ᱯᱮᱭᱟ᱾ ᱛᱮᱦᱮᱧ ᱩᱛᱛᱚᱨ ᱫᱤᱱᱟᱡᱽᱯᱩᱨ ᱟᱨ ᱫᱚᱠᱠᱷᱤᱱ ᱫᱤᱱᱟᱡᱽᱯᱩᱨ ᱨᱮᱱ ᱢᱟᱱᱚᱛᱟᱱ ᱠᱚᱠᱚ ᱦᱮᱡ ᱟᱠᱟᱱᱟ ᱮᱵᱚᱝ ᱩᱱᱠᱩ ᱜᱮ ᱚᱱᱟ ᱯᱟᱧᱪᱮᱛ ᱵᱩᱨᱩ ᱥᱟᱸᱜᱷᱟᱨ ᱞᱮ ᱥᱟᱱᱟᱢ ᱦᱚᱲ ᱞᱮ ᱦᱮᱡ ᱟᱠᱟᱱᱟ᱾ ᱚᱱᱟ ᱯᱟᱧᱪᱮᱛ ᱰᱮᱢ ᱫᱚ 1956 ᱥᱟᱞ ᱨᱮ ᱛᱳᱭᱨᱤ ᱟᱠᱟᱱᱟ ᱮᱵᱚᱝ ᱱᱚᱣᱟ ᱫᱟᱢᱳᱫᱚᱨ ᱱᱟᱹᱭ, ᱡᱟᱦᱟᱸ ᱱᱟᱹᱭ ᱨᱮ ᱰᱮᱢ ᱛᱳᱭᱨᱤ ᱟᱠᱟᱱᱟ᱾ ᱚᱱᱟ ᱰᱮᱢ ᱛᱟᱞᱟᱛᱮ ᱟᱵᱚ ᱱᱚᱰᱮ ᱟᱹᱰᱤ ᱩᱛᱟᱹᱨ ᱥᱟᱱᱛᱟᱲ ᱟᱹᱛᱩ ᱮᱞᱟᱠᱟ ᱛᱟᱦᱮᱸ ᱠᱟᱱᱟ, ᱱᱚᱣᱟ ᱥᱟᱱᱛᱟᱲ ᱟᱹᱛᱩ ᱰᱩᱵᱩᱡ ᱟᱠᱟᱱᱟ᱾ ᱚᱱᱠᱟᱜᱮ ᱛᱮᱞᱠᱩᱯᱤ ᱵᱟᱹᱨᱱᱤ ᱜᱷᱟᱴ, ᱱᱚᱰᱮ ᱡᱟᱝ ᱵᱟᱦᱟ ᱵᱳᱦᱮᱞ ᱜᱷᱟᱴ ᱛᱟᱦᱮᱸ ᱠᱟᱱ ᱛᱟᱵᱚᱱᱟ, ᱚᱱᱟ ᱦᱚᱸ ᱰᱩᱵᱩᱡ ᱟᱠᱟᱱᱟ᱾ ᱚᱱᱟ ᱰᱩᱵᱩᱡ ᱮᱱ ᱠᱷᱟᱱ ᱫᱚ ᱩᱱ ᱚᱠᱛᱚ ᱨᱮᱱ MLA ᱱᱚᱣᱟ ᱮᱞᱟᱠᱟ ᱨᱮᱱ ᱵᱩᱫᱷᱚᱱ ᱠᱤᱥᱠᱩ ᱜᱚᱢᱠᱮᱭ ᱛᱟᱦᱮᱸ ᱠᱟᱱᱟ᱾ ᱟᱪᱪᱷᱟ, ᱟᱪᱪᱷᱟ᱾ ᱩᱱᱤ ᱵᱩᱫᱷᱚᱱ ᱠᱤᱥᱠᱩᱣᱟᱜ ᱱᱮᱛᱨᱤᱛᱛᱚ ᱛᱮᱜᱮ ᱩᱱ ᱥᱚᱢᱚᱭ ᱠᱚ ᱟᱱᱫᱳᱞᱚᱱ ᱠᱮᱫᱟ ᱡᱮ ᱰᱮᱢ ᱢᱟ ᱵᱮᱱᱟᱣᱮᱱ, ᱫᱟᱜ ᱢᱟ ᱛᱤᱸᱜᱩᱭᱮᱱ, ᱟᱹᱫᱤᱵᱟᱹᱥᱤ ᱥᱟᱱᱛᱟᱲ ᱠᱚᱣᱟᱜ ᱡᱩᱢᱤ ᱡᱟᱭᱜᱟ ᱥᱚᱱᱮᱨ ᱫᱤᱥᱚᱢ ᱰᱩᱵᱩᱡ ᱮᱱᱟ, ᱚᱱᱟ ᱥᱟᱶᱛᱮ ᱛᱮᱞᱠᱩᱯᱤ ᱵᱟᱹᱨᱱᱤ ᱜᱷᱟᱴ ᱰᱩᱵᱩᱡ ᱮᱱᱟ᱾ ᱡᱮ ᱛᱟᱦᱞᱮ ᱚᱠᱟ ᱠᱚᱨᱮ, ᱚᱠᱟᱨᱮ ᱜᱚ ᱵᱟᱵᱟᱣᱟᱜ ᱡᱟᱝ ᱵᱟᱦᱟ ᱫᱚᱞᱮ ᱵᱳᱦᱮᱞᱟ, ᱚᱱᱟ ᱠᱟᱛᱷᱟ ᱥᱚᱨᱠᱟᱨ ᱴᱷᱮᱱ ᱟᱨᱫᱟᱥ ᱠᱟᱛᱮ, DVC ᱟᱨᱫᱟᱥ ᱠᱟᱛᱮ ᱮᱵᱚᱝ ᱟᱱᱫᱳᱞᱚᱱ ᱛᱮᱭᱟᱨ ᱠᱟᱛᱮ, ᱟᱵᱚ ᱚᱱᱟ ᱢᱚᱫᱷᱩᱠᱩᱱᱰᱚ ᱥᱩᱨ ᱫᱮᱣᱞᱤ ᱢᱩᱦᱡᱟᱹ ᱨᱮ ᱟᱵᱚ ᱥᱚᱨᱠᱟᱨ ᱯᱟᱥᱴᱟ ᱠᱷᱚᱱᱟᱜ ᱡᱟᱝ ᱵᱟᱦᱟ ᱵᱳᱦᱮᱞ ᱛᱮᱞᱠᱩᱯᱤ ᱵᱟᱹᱨᱱᱤ ᱜᱷᱟᱴ ᱮ ᱵᱮᱱᱟᱣ ᱵᱚᱱᱟ ᱞᱮᱱᱰ ᱯᱷᱚᱨ ᱞᱮᱱᱰ ᱱᱤᱛᱤ ᱛᱮ᱾ ᱛᱤᱦᱤᱧ ᱚᱸᱰᱮ ᱜᱮ 1960 ᱥᱟᱞ ᱠᱷᱚᱱᱟᱜ ᱟᱵᱚ ᱞᱮᱛᱟᱲ ᱜᱮ ᱡᱟᱝ ᱵᱟᱦᱟ ᱵᱚᱱ ᱵᱳᱦᱮᱞ ᱟᱹᱜᱩᱭᱮᱫᱟ᱾ ᱟᱨ ᱱᱚᱣᱟ ᱜᱮ ᱯᱟᱧᱪᱮᱛ ᱰᱮᱢ ᱟᱨ ᱛᱮᱞᱠᱩᱯᱤ ᱵᱟᱹᱨᱱᱤ ᱜᱷᱟᱴ ᱨᱮᱱᱟᱜ ᱢᱤᱫᱴᱮᱱ ᱥᱟᱱᱛᱟᱲ ᱡᱟᱹᱛᱤᱭᱟᱜ ᱡᱟᱹᱛᱤᱭᱟᱹᱨᱤ ᱴᱷᱤᱠ ᱟᱠᱟᱱᱟ᱾ ᱢᱮᱱᱠᱷᱟᱱ ᱥᱚᱨᱠᱟᱨᱟᱜ ᱫᱟᱭᱟ ᱢᱟᱭᱟᱛᱮ ᱛᱮᱞᱠᱩᱯᱤ ᱵᱟᱹᱨᱱᱤ ᱜᱷᱟᱴ ᱫᱚᱵᱚᱱ ᱟᱵᱟᱨ ᱫᱮᱣᱞᱤ ᱢᱩᱦᱡᱟᱹ ᱨᱮᱵᱚᱱ ᱡᱤᱭᱟᱹᱲ ᱫᱚᱦᱚ ᱟᱠᱟᱫᱟ᱾ ᱢᱟ ᱥᱟᱱᱟᱢ ᱛᱟᱺᱜᱤ ᱨᱮ ᱛᱟᱦᱮᱱ ᱯᱮ, ᱫᱚᱥᱟᱨ ᱯᱟᱨᱴ ᱩᱥᱟᱹᱨᱟ ᱜᱮ ᱦᱤᱡᱩᱜ ᱛᱟᱵᱚᱱᱟ᱾